ᱫᱟᱨᱟᱭ ᱠᱟᱱ ᱮᱯᱨᱤᱞ ᱪᱟᱸᱫᱳ ᱨᱮ ᱳᱰᱤᱥᱟ ᱯᱚᱱᱚᱛ ᱨᱮ ᱢᱤᱭᱩᱱᱤᱥᱤᱯᱟᱞ ᱤᱞᱮᱠᱥᱚᱱ ᱦᱩᱭᱩᱜᱼᱟ᱾ ᱯᱚᱧᱪᱟᱭᱮᱛ ᱵᱟᱪᱷᱱᱟᱣ ᱪᱟᱵᱟ ᱥᱟᱶ ᱥᱟᱶᱛᱮ ᱢᱤᱭᱩᱱᱤᱥᱤᱯᱟᱞ ᱤᱞᱮᱠᱥᱚᱱ ᱦᱩᱭᱩᱜ ᱨᱮᱱᱟᱜ ᱢᱟᱦᱟ ᱢᱟᱹᱦᱤᱛ ᱴᱷᱟᱹᱣᱠᱟᱹ ᱜᱚᱴᱟᱜᱼᱟ ᱢᱮᱱᱛᱮ ᱳᱰᱤᱥᱟ ᱤᱞᱮᱠᱥᱚᱱ ᱠᱚᱢᱤᱥᱚᱱ ᱦᱩᱫᱟᱹ ᱯᱟᱦᱴᱟ ᱥᱮᱱ ᱠᱷᱚᱱ ᱵᱟᱰᱟᱭ ᱧᱟᱢ ᱟᱠᱟᱱᱟ᱾ ᱱᱮᱥᱟᱜ ᱵᱟᱪᱷᱱᱟᱣ ᱫᱚ EVM ᱛᱮ ᱦᱩᱭᱩᱜᱼᱟ᱾ ᱛᱮᱦᱮᱧ ᱳᱰᱤᱥᱟ ᱤᱞᱮᱠᱥᱚᱱ ᱠᱚᱢᱤᱥᱚᱱ ᱞᱟᱹᱭ ᱪᱷᱟᱹᱴᱭᱟᱹᱨ ᱟᱠᱟᱫ ᱡᱮ ᱟᱹᱰᱤ ᱥᱩᱨ ᱫᱤᱱ ᱵᱷᱤᱛᱤᱨ ᱨᱮᱜᱮ ᱢᱩᱱᱥᱤᱯᱟᱞ ᱵᱟᱪᱷᱱᱟᱣ ᱦᱩᱭᱩᱜᱼᱟ᱾ ᱱᱚᱣᱟ ᱠᱷᱟᱹᱛᱤᱨ ᱛᱮ ᱱᱤᱛᱚᱜ ᱳᱰᱤᱥᱟ ᱤᱞᱮᱠᱥᱚᱱ ᱠᱚᱢᱤᱥᱚᱱ ᱟᱹᱰᱤ ᱥᱟᱡᱽ ᱥᱟᱯᱲᱟᱣ ᱨᱮ ᱢᱮᱱᱟᱭᱟ᱾ ᱢᱩᱱᱥᱤᱯᱟᱞ ᱵᱟᱪᱷᱱᱟᱣ ᱫᱚ ᱮᱯᱨᱤᱞ ᱪᱟᱸᱫᱳ ᱨᱮ ᱦᱩᱭᱩᱜ ᱨᱮᱱᱟᱜ ᱥᱚᱢᱵᱷᱟᱵᱚᱱᱟ ᱢᱮᱱᱟᱜᱼᱟ᱾ ᱟᱹᱰᱤ ᱥᱩᱨ ᱫᱤᱱ ᱵᱷᱤᱛᱤᱨ ᱨᱮᱜᱮ ᱥᱚᱨᱵᱚᱫᱚᱞᱤᱭᱚ ᱵᱚᱭᱴᱷᱚᱠ, ᱢᱮᱱᱫᱚ ᱡᱚᱛᱚ ᱫᱚᱞ ᱨᱮᱱ ᱱᱮᱛᱟ ᱠᱚ ᱥᱟᱶ ᱤᱞᱮᱠᱥᱚᱱ ᱠᱚᱢᱤᱥᱚᱱ ᱢᱤᱫ ᱢᱤᱫᱩᱱ ᱮ ᱩᱨᱟᱹᱞᱟ᱾ ᱱᱮᱥ ᱯᱚᱱᱚᱛ ᱨᱮ 107 ᱜᱚᱴᱟᱝ ᱢᱩᱱᱥᱤᱯᱟᱞᱴᱤ ᱟᱨ ᱯᱮ ᱜᱚᱴᱟᱝ ᱢᱩᱱᱥᱤᱯᱟᱞ ᱠᱚᱨᱯᱳᱨᱮᱥᱚᱱ ᱞᱟᱹᱜᱤᱫ ᱵᱟᱪᱷᱱᱟᱣ ᱦᱩᱭᱩᱜᱼᱟ᱾ ᱱᱚᱣᱟ ᱠᱷᱟᱹᱛᱤᱨ ᱛᱮ ᱯᱚᱱᱚᱛ ᱨᱮ 4534 ᱜᱚᱴᱟᱝ ᱵᱩᱛᱷ ᱨᱮ EVM ᱛᱟᱞᱟᱛᱮ ᱵᱟᱪᱷᱱᱟᱣ ᱦᱩᱭᱩᱜᱼᱟ᱾ ᱯᱩᱭᱞᱩ ᱫᱷᱟᱣ ᱞᱟᱹᱜᱤᱫ ᱳᱰᱤᱥᱟ ᱯᱚᱱᱚᱛ ᱨᱮ ᱢᱩᱱᱥᱤᱯᱟᱞ ᱤᱞᱮᱠᱥᱚᱱ ᱞᱟᱹᱜᱤᱫ ᱱᱳᱴᱟ ᱵᱷᱳᱴ ᱨᱮᱱᱟᱜ ᱵᱮᱵᱚᱥᱛᱟ ᱫᱚᱦᱚᱜᱼᱟ᱾ ᱵᱤᱭᱩᱨᱳ ᱨᱤᱯᱳᱨᱴ, ᱴᱨᱟᱭᱤᱵᱽ TV᱾